ᱥᱤᱫᱩ ᱠᱟᱹᱱᱩᱣᱟᱜ ᱢᱩᱴᱷᱟᱹᱱ ᱩᱰᱷᱟᱹᱣ ᱛᱟᱞᱟᱛᱮ ᱯᱟᱨᱚᱢᱮᱱ 7 ᱡᱩᱞᱟᱭ ᱠᱳᱞᱠᱟᱛᱟ ᱡᱮᱜᱮᱛ ᱵᱤᱨᱫᱟᱹᱜᱟᱲ ᱨᱮ ᱵᱤᱨ ᱵᱟᱱᱴᱟ ᱦᱩᱞᱜᱟᱹᱨᱤᱭᱟᱹ ᱠᱚ ᱫᱤᱥᱟᱹᱛᱮ ᱥᱟᱱᱛᱟᱞ ᱦᱩᱞ ᱪᱮᱛᱟᱱ ᱢᱤᱫ ᱜᱟᱞᱢᱟᱨᱟᱣ ᱟᱠᱷᱲᱟ ᱥᱟᱯᱲᱟᱣ ᱞᱮᱱᱟ᱾ ᱠᱳᱞᱠᱟᱛᱟ ᱤᱭᱩᱱᱤᱵᱷᱟᱨᱥᱤᱴᱤ ᱨᱮᱭᱟᱜ ᱨᱤᱡᱟᱨᱵᱷᱮᱥᱚᱱ ᱥᱮᱞ ᱟᱨ ᱠᱳᱞᱠᱟᱛᱟ ᱤᱭᱩᱱᱤᱵᱷᱟᱨᱥᱤᱴᱤ ᱨᱮᱱ ᱵᱷᱟᱭᱤᱥ ᱪᱟᱱᱥᱮᱞᱚᱨ ᱢᱟᱱᱚᱛᱤᱭᱟ ᱥᱟᱱᱛᱟ ᱫᱚᱛᱛᱚ ᱫᱮᱭᱟᱜ ᱟᱹᱭᱩᱨ ᱛᱮ ᱟᱨ ᱠᱳᱞᱠᱟᱛᱟ ᱡᱮᱜᱮᱛ ᱵᱤᱨᱫᱟᱹᱜᱟᱲ ᱨᱮᱱ ᱰᱤᱱ, ᱯᱨᱚᱯᱷᱮᱥᱚᱨ ᱥᱟᱶᱛᱮ ᱤᱭᱩᱱᱤᱵᱷᱟᱨᱥᱤᱴᱤ ᱨᱮ ᱞᱟᱯᱷᱟᱝ ᱦᱩᱫᱟᱹ ᱨᱮ ᱢᱮᱱᱟᱜ ᱠᱚ 33 ᱜᱚᱴᱟᱝ ᱥᱟᱱᱛᱟᱲ ᱚᱯᱷᱤᱥᱟᱨ, ᱢᱮᱱᱫᱚ ᱰᱮᱯᱩᱴᱤ ᱨᱮᱡᱤᱥᱴᱨᱟᱨ ᱢᱟᱱᱚᱛᱟᱱ ᱥᱩᱠᱷᱚᱢᱚᱭ ᱠᱤᱥᱠᱩ, ᱤᱭᱩᱡᱤ ᱥᱮᱠᱨᱮᱴᱟᱨᱤ ᱢᱟᱱᱚᱛᱟᱱ ᱜᱩᱨᱩᱯᱚᱫᱚ ᱥᱚᱨᱮᱱ ᱟᱨ ᱰᱮᱯᱩᱴᱤ ᱮᱠᱡᱟᱢ ᱠᱚᱱᱴᱨᱳᱞᱟᱨ ᱢᱟᱱᱚᱛᱤᱭᱟᱹ ᱡᱩᱯᱚᱛᱤ ᱦᱮᱢᱵᱨᱚᱢ ᱥᱟᱶᱛᱮ ᱚᱱᱟ ᱡᱮᱜᱮᱛ ᱵᱤᱨᱫᱟᱹᱜᱟᱲ ᱟᱣᱛᱟ ᱨᱮ ᱯᱟᱲᱦᱟᱜ ᱠᱟᱱ ᱥᱟᱱᱛᱟᱲ ᱢᱟᱹᱭ ᱵᱟᱹᱵᱩ ᱛᱮᱠᱚᱣᱟᱜ ᱜᱚᱲᱚ ᱥᱚᱯᱚᱦᱚᱫ ᱛᱮ ᱟᱹᱰᱤ ᱵᱷᱟᱹᱨᱤ ᱵᱷᱚᱨᱚᱢ ᱥᱟᱞᱟᱜ ᱟᱠᱷᱲᱟ ᱥᱟᱹᱛ ᱥᱟᱯᱲᱟᱣ ᱞᱮᱱᱟ᱾ ᱚᱱᱟ ᱟᱠᱷᱲᱟ ᱨᱮ ᱥᱟᱱᱛᱟᱲ ᱦᱩᱞ ᱞᱟᱹᱭᱛᱮ ᱚᱲᱮ ᱚᱲᱯᱟᱛ ᱜᱟᱞᱢᱟᱨᱟᱣ ᱦᱩᱭ ᱟᱠᱟᱱᱟ᱾ ᱟᱠᱷᱲᱟ ᱨᱮ ᱟᱹᱰᱤ ᱜᱟᱱ ᱦᱚᱲ ᱦᱚᱯᱚᱱ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ᱾ ᱩᱱᱠᱩ ᱢᱩᱫᱽᱨᱮ ᱯᱨᱚᱯᱷᱮᱥᱚᱨ ᱵᱤᱱᱚᱭ ᱠᱩᱢᱟᱨ ᱥᱚᱨᱮᱱ, ᱵᱷᱟᱭᱤᱥ ᱪᱟᱱᱥᱮᱞᱚᱨ, ᱵᱤᱥᱥᱚᱵᱷᱟᱨᱚᱛᱤ ᱵᱤᱥᱥᱚᱵᱤᱫᱽᱫᱟᱞᱚᱭ, ᱢᱟᱱᱚᱛᱤᱭᱟᱹ ᱪᱚᱱᱫᱚᱱᱤ ᱴᱩᱰᱩ, IAS, ᱥᱩᱛᱨᱮᱛ ᱞᱟᱯᱷᱟᱝ ᱥᱮᱪᱮᱫ, ᱯᱚᱪᱷᱤᱢ ᱵᱟᱝᱞᱟ ᱥᱚᱨᱠᱟᱨ, ᱯᱨᱚᱯᱷᱮᱥᱚᱨ ᱢᱮᱨᱩᱱᱟ ᱢᱩᱨᱢᱩ, ᱚᱫᱽᱫᱷᱟᱯᱚᱠ, ᱡᱟᱫᱚᱵᱯᱩᱨ ᱤᱭᱩᱱᱤᱵᱷᱟᱨᱥᱤᱴᱤ, ᱢᱟᱱᱚᱛᱟᱱ ᱥᱨᱤᱯᱚᱛᱤ ᱴᱩᱰᱩ, ᱮᱥᱤᱥᱴᱮᱱᱴ ᱯᱨᱚᱯᱷᱮᱥᱚᱨ, ᱥᱤᱫᱩ ᱠᱟᱹᱱᱩ ᱵᱤᱨᱥᱟᱹ ᱤᱭᱩᱱᱤᱵᱷᱟᱨᱥᱤᱴᱤ, ᱯᱩᱨᱩᱞᱤᱭᱟᱹ, ᱥᱟᱶᱛᱮ ᱟᱹᱰᱤ ᱟᱭᱢᱟ ᱜᱟᱹᱠᱷᱩᱲᱤᱭᱟᱹ ᱠᱚ᱾ ᱚᱱᱟ ᱟᱠᱷᱲᱟ ᱠᱷᱚᱱ ᱜᱮ ᱡᱩᱫᱟᱹ ᱡᱩᱫᱟᱹ ᱥᱟᱛᱟᱢ ᱪᱮᱛᱟᱱ ᱮᱱᱮᱢ ᱠᱷᱟᱹᱛᱤᱨ ᱢᱟᱱᱚᱛᱟᱱ ᱡᱚᱞᱚᱫᱷᱚᱨ ᱥᱚᱵᱚᱨ, ᱠᱟᱨᱛᱤᱠ ᱵᱟᱣᱫᱟ, ᱰᱚᱜᱚᱨ ᱴᱩᱰᱩ ᱥᱟᱶᱛᱮ ᱢᱤᱫ ᱯᱷᱩᱴᱵᱚᱞ ᱠᱷᱮᱞᱳᱰᱤᱭᱟᱹ ᱠᱚ ᱥᱟᱨᱦᱟᱣ ᱠᱮᱫ ᱠᱚᱣᱟ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ উদ্দেশ্য ছিল যে এই সাঁওতাল বিদ্রোহ, যেটাকে আমি অন্তত প্রথম স্বাধীনতার যুদ্ধ বলে মনে করি, সেটা অন্তত আমাদের সাধারণ যারা আমাদের স্টেক হোল্ডার্স আছে ইউনিভার্সিটির এবং আমাদের ছাত্রছাত্রীরা আছে, তাদের মধ্যে এর চেতনাটাকে পৌঁছে দেওয়া। ᱱᱚᱰᱮ ᱠᱮᱞᱠᱟᱴᱟ ᱤᱭᱩᱱᱤᱵᱷᱟᱨᱥᱤᱴᱤ ᱨᱮᱱ ᱵᱷᱤᱥᱤ ᱟᱜ ᱠᱩᱨᱩᱢᱩᱴᱩ ᱛᱮ᱾ ᱟᱫᱚ ᱱᱚᱰᱮ ᱧᱮᱧᱮᱞᱤᱭᱟᱹ ᱠᱚᱠᱚ ᱥᱮᱴᱮᱨ ᱟᱠᱟᱱᱟ, ᱟᱹᱰᱤ ᱟᱭᱢᱟ ᱧᱩᱢ ᱩᱨᱩᱢ ᱜᱚᱢᱠᱮ ᱠᱚᱦᱚᱸ ᱢᱮᱱᱟᱜ ᱟᱠᱟᱫ ᱠᱚᱣᱟ᱾ ᱛᱮᱦᱮᱧᱟᱜ ᱱᱚᱣᱟ ᱯᱨᱳᱜᱨᱟᱢ ᱥᱮ ᱱᱚᱣᱟ ᱟᱠᱷᱲᱟ ᱪᱮᱫ ᱞᱮᱠᱟ ᱵᱩᱡᱷᱟᱹᱣ ᱮᱱᱟ ᱟᱵᱚ ᱠᱳᱞᱠᱟᱛᱟ ᱱᱟᱜᱽᱨᱟ ᱪᱮᱛᱟᱱ ᱨᱮ, ᱚᱱᱟᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱰᱚᱠᱴᱚᱨ ᱥᱩᱵᱳᱫᱷ ᱦᱟᱸᱥᱫᱟ ᱜᱚᱢᱠᱮ ᱱᱚᱰᱮ ᱠᱮᱞᱠᱟᱴᱟ ᱤᱭᱩᱱᱤᱵᱷᱟᱨᱥᱤᱴᱤ ᱥᱟᱶᱛᱮ ᱡᱚᱯᱲᱟᱣ ᱢᱮᱱᱟᱭᱟ᱾ ᱜᱚᱢᱠᱮ, ᱞᱟᱹᱭ ᱢᱮ, ᱟᱢ ᱪᱮᱫ ᱞᱮᱠᱟᱢ ᱵᱩᱡᱽ ᱮᱫᱟ, ᱛᱮᱦᱮᱧᱟᱜ ᱯᱨᱳᱜᱨᱟᱢ ᱪᱮᱫ ᱞᱮᱠᱟ ᱦᱩᱭᱱᱟ? ᱡᱚᱦᱟᱨ ᱜᱮ᱾ ᱯᱨᱳᱜᱨᱟᱢ ᱫᱚ ᱟᱹᱰᱤ ᱱᱟᱯᱟᱭ ᱜᱮ ᱦᱩᱭ ᱠᱟᱱᱟ, ᱛᱚᱵᱮ ᱱᱚᱣᱟ ᱫᱚ ᱟᱹᱰᱤ ᱛᱟᱲᱟᱦᱩᱲᱟᱹ ᱠᱟᱛᱮ ᱜᱮ ᱱᱚᱣᱟ ᱫᱚ ᱥᱟᱯᱲᱟᱣ ᱠᱟᱱᱟ᱾ ᱱᱚᱣᱟ ᱠᱳᱞᱠᱟᱛᱟ ᱵᱤᱥᱥᱚᱵᱤᱫᱽᱫᱟᱞᱚᱭ ᱨᱮᱱᱟᱜ ᱨᱤᱡᱟᱨᱵᱷᱮᱥᱚᱱ ᱥᱮᱞ ᱱᱚᱣᱟ ᱠᱚ ᱥᱟᱯᱲᱟᱣ ᱠᱟᱱᱟ᱾ ᱟᱫᱚ ᱮᱱᱛᱮ ᱨᱮᱦᱚᱸ ᱱᱚᱰᱮ ᱛᱟᱞᱟᱨᱮ ᱫᱚᱢᱮ ᱟᱱᱫᱳᱞᱚᱱ ᱠᱚ ᱪᱟᱞᱟᱜ ᱠᱟᱱ ᱦᱚᱛᱮᱡ ᱛᱮ, ᱵᱟᱦᱨᱮ ᱦᱚᱲ ᱡᱮᱢᱚᱱ ᱵᱚᱞᱚᱱ ᱢᱟ, ᱚᱱᱟ ᱦᱚᱛᱮᱡ ᱛᱮ ᱱᱟᱠᱷᱟᱡ ᱱᱚᱣᱟ ᱩᱱᱟᱹᱜ ᱵᱟᱝ ᱠᱚ ᱯᱨᱚᱪᱟᱨ ᱟᱠᱟᱫᱟ᱾ ᱚᱱᱟ ᱡᱚᱠᱷᱚᱱ ᱟᱫᱚ ᱱᱤᱭᱟᱹ ᱫᱚ ᱱᱤᱭᱟᱹ ᱠᱟᱱ ᱜᱮᱭᱟ, ᱡᱟᱦᱟᱸ ᱡᱟᱦᱟᱸ ᱤᱭᱩᱱᱤᱵᱷᱟᱨᱥᱤᱴᱤ ᱥᱟᱶ ᱡᱚᱯᱲᱟᱣ ᱢᱮᱱᱟᱜ ᱯᱮᱭᱟ, ᱟᱯᱮ ᱫᱚᱯᱮ ᱦᱤᱡᱩᱜ ᱛᱟᱵᱚᱱᱟ᱾ ᱟᱫᱚ ᱚᱱᱟ ᱦᱚᱛᱮᱡ ᱛᱮ ᱱᱚᱰᱮ ᱡᱟᱦᱟᱸ ᱡᱟᱦᱟᱸ ᱠᱚᱞᱮᱡᱽ ᱠᱚ ᱠᱮᱞᱠᱟᱴᱟ ᱤᱭᱩᱱᱤᱵᱷᱟᱨᱥᱤᱴᱤ ᱟᱱᱰᱟᱨ ᱨᱮ ᱢᱮᱱᱟᱜᱼᱟ, ᱚᱱᱟ ᱠᱚᱞᱮᱡᱽ ᱠᱚᱨᱮ ᱯᱟᱲᱦᱟᱜ ᱥᱟᱱᱛᱟᱲ ᱜᱤᱫᱽᱨᱟᱹ ᱠᱚ ᱱᱚᱰᱮ ᱠᱚ ᱠᱟᱞᱮᱠᱥᱚᱱ ᱠᱟᱛᱮ ᱠᱚ ᱟᱹᱜᱩ ᱟᱠᱟᱫ ᱠᱚᱣᱟ᱾ ᱟᱨ ᱱᱚᱣᱟ ᱰᱤᱯᱟᱨᱴᱢᱮᱱᱴ ᱠᱚᱨᱮ ᱟᱫᱚ ᱱᱚᱰᱮ ᱛᱮᱦᱮᱧ ᱫᱚ ᱵᱤᱥᱮᱥ ᱠᱟᱛᱮ ᱤᱧ ᱱᱚᱣᱟ ᱵᱩᱡᱷᱟᱹᱜ ᱠᱟᱱᱟ, ᱟᱵᱚ ᱥᱟᱱᱛᱟᱲ ᱵᱤᱫᱽᱫᱨᱳᱦᱚ ᱨᱮᱱᱟᱜ 1855 ᱥᱟᱞ, ᱠᱳᱞᱠᱟᱛᱟ ᱵᱤᱥᱥᱚᱵᱤᱫᱽᱫᱟᱞᱚᱭ ᱛᱮᱭᱟᱨ ᱟᱠᱟᱱᱟ 1857 ᱥᱟᱞ, ᱥᱤᱯᱟᱦᱤ ᱵᱤᱫᱽᱫᱨᱳᱦᱚ ᱢᱟᱲᱟᱝ ᱢᱟᱲᱟᱝ᱾ ᱛᱚ ᱱᱚᱣᱟ ᱵᱤᱥᱥᱚᱵᱤᱫᱽᱫᱟᱞᱚᱭ ᱨᱮ ᱱᱮᱜᱼᱮ ᱯᱳᱭᱞᱳ ᱥᱟᱱᱛᱟᱲ ᱤᱫᱤ ᱠᱟᱛᱮ ᱱᱚᱝᱠᱟᱱᱟᱜ ᱢᱟᱨᱟᱝ ᱯᱨᱳᱜᱨᱟᱢ ᱢᱤᱫᱴᱟᱝ ᱥᱟᱯᱲᱟᱣ ᱞᱮᱱᱟ᱾ ᱪᱮᱫᱟᱜ ᱥᱮ ᱢᱟᱱᱮ 170 ᱥᱮᱨᱢᱟ ᱯᱩᱨᱟᱹᱣ ᱠᱟᱛᱮ ᱮᱱᱟ ᱠᱳᱞᱠᱟᱛᱟ ᱵᱤᱥᱥᱚᱵᱤᱫᱽᱫᱟᱞᱚᱭ ᱚᱱᱛᱚᱛᱚ ᱵᱮᱸᱜᱮᱫ ᱢᱟᱨᱥᱟᱞ ᱟᱠᱟᱱᱟ ᱡᱮ ᱥᱟᱱᱛᱟᱲ ᱤᱫᱤ ᱠᱟᱛᱮ ᱦᱚᱸ ᱢᱤᱫᱴᱟᱝ ᱚᱱᱩᱥᱴᱷᱟᱱ ᱠᱚᱨᱟᱣ ᱫᱚᱨᱠᱟᱨ᱾ ᱚᱛᱷᱚᱪᱚ ᱧᱮᱞ ᱛᱟᱵᱚᱱ ᱯᱮ, ᱵᱷᱟᱨᱚᱛᱵᱚᱨᱥᱚ ᱨᱮᱱᱟᱜ ᱚᱠᱟ ᱵᱤᱥᱥᱚᱵᱤᱫᱽᱫᱟᱞᱚᱭ ᱨᱮᱦᱚᱸ ᱥᱟᱱᱛᱟᱲ ᱪᱮᱛᱟᱱ ᱨᱮ ᱵᱳᱭ ᱵᱟᱠᱚ ᱚᱞ ᱟᱠᱟᱫᱟ, ᱢᱮᱱᱠᱷᱟᱱ ᱱᱚᱰᱮ ᱚᱱᱮ ᱚᱫᱽᱫᱷᱟᱯᱚᱠ ᱠᱟᱞᱤᱠᱤᱝᱠᱚᱨ ᱫᱚᱛᱛᱚ ᱟᱨᱠᱤ ᱥᱟᱱᱛᱟᱲ ᱤᱱᱥᱟᱨᱮᱠᱥᱚᱱ ᱚᱱᱟ ᱠᱮᱞᱠᱟᱴᱟ ᱤᱭᱩᱱᱤᱵᱷᱟᱨᱥᱤᱴᱤ ᱠᱷᱚᱱ ᱠᱚ ᱩᱪᱷᱟᱹᱱ ᱟᱠᱟᱫᱟ᱾ ᱚᱱᱟ ᱵᱳᱭ, ᱛᱟᱨᱯᱚᱨᱮ ᱰᱚᱵᱞᱤᱭᱩ ᱰᱚᱵᱞᱤᱭᱩ ᱦᱟᱱᱴᱟᱨᱟᱜ ᱮᱱᱟᱞᱥ ᱚᱯᱷ ᱨᱩᱨᱟᱞ ᱵᱮᱝᱜᱚᱞ, ᱠᱟᱞᱤᱠᱤᱝᱠᱚᱨ ᱫᱚᱛᱛᱚᱣᱟᱜ ᱥᱟᱱᱛᱟᱲ ᱦᱩᱞ, ᱩᱱᱤᱜᱮ ᱯᱨᱚᱛᱷᱚᱢ ᱚᱱᱟ ᱥᱟᱱᱛᱟᱲ ᱦᱩᱞ ᱠᱟᱛᱷᱟ ᱫᱚᱭ ᱵᱮᱵᱚᱦᱟᱨ ᱞᱮᱫᱟ, ᱠᱟᱞᱤᱠᱤᱝᱠᱚᱨ ᱫᱚᱛᱛᱚ, ᱡᱟᱦᱟᱸᱭᱟᱜ ᱵᱳᱭ ᱜᱮᱠᱚ ᱞᱟᱹᱭ ᱫᱟ core material for research purpose᱾ ᱪᱮᱫᱟᱜ ᱥᱮ ᱩᱱᱤ ᱡᱚᱠᱷᱚᱱ ᱥᱟᱱᱛᱟᱲ ᱦᱩᱞ ᱦᱩᱭᱩᱜᱼᱟ, ᱩᱱᱤ ᱫᱚ 12 ᱵᱚᱪᱷᱚᱨ ᱵᱚᱭᱚᱥ ᱛᱟᱭ, ᱱᱚᱝᱠᱟ ᱟᱸᱡᱚᱢ ᱠᱟᱱᱟ ᱟᱨᱠᱤ᱾ ᱟᱫᱚ ᱚᱱᱟ ᱠᱚ ᱠᱮᱞᱠᱟᱴᱟ ᱤᱭᱩᱱᱤᱵᱷᱟᱨᱥᱤᱴᱤ ᱠᱷᱚᱱ ᱡᱚᱛᱚ ᱯᱟᱵᱽᱞᱤᱥ ᱠᱟᱱ ᱨᱮᱦᱚᱸ, ᱱᱚᱜᱼᱚ ᱱᱚᱣᱟ ᱚᱱᱩᱥᱴᱷᱟᱱ ᱫᱚ ᱵᱟᱠᱚ ᱥᱟᱯᱲᱟᱣ ᱟᱠᱟᱫ ᱛᱟᱦᱮᱸᱫ᱾ ᱟᱫᱚ ᱱᱮᱥ ᱱᱚᱣᱟ ᱠᱚ ᱥᱟᱯᱲᱟᱣ ᱠᱮᱫᱟ᱾ ᱴᱷᱤᱠ ᱮᱠᱫᱚᱢ 170 ᱵᱚᱪᱷᱚᱨ ᱯᱩᱨᱟᱹᱣ ᱠᱟᱛᱮ, ᱢᱟᱱᱮ 171ᱛᱚᱢ ᱥᱟᱱᱛᱟᱲ ᱦᱩᱞ ᱦᱤᱞᱳᱜ, ᱮᱵᱚᱝ ᱱᱚᱰᱮ ᱥᱟᱱᱛᱟᱲ ᱛᱮ ᱠᱟᱞᱠᱟᱴᱟ ᱤᱭᱩᱱᱤᱵᱷᱟᱨᱥᱤᱴᱤ ᱨᱮᱱᱟᱜ ᱱᱚᱣᱟ ᱟᱥᱩᱛᱳᱥ ᱥᱚᱛᱚᱵᱚᱨᱥᱚ ᱦᱚᱞ ᱨᱮ ᱦᱩᱭᱱᱟ᱾ ᱱᱚᱣᱟ ᱫᱚ ᱟᱹᱰᱤ ᱟᱹᱰᱤ ᱢᱟᱨᱟᱝ, ᱪᱮᱫ ᱤᱧ ᱞᱟᱹᱭᱟ, ᱢᱤᱫᱴᱟᱝ ᱢᱟᱭᱤᱞᱥᱴᱳᱱ ᱠᱟᱱᱟ᱾ ᱪᱮᱫ ᱥᱟᱱᱛᱟᱲ ᱦᱩᱞ ᱱᱟᱣᱟ ᱠᱟᱨᱛᱮ ᱛᱚᱛᱷᱟᱠᱚᱛᱷᱤᱛᱚ ᱢᱟᱱᱮ ᱩᱥᱩᱞ ᱩᱢᱩᱞ ᱥᱚᱢᱟᱡᱽ, ᱡᱟᱦᱟᱸ ᱫᱚ ᱠᱚ ᱵᱟঙᱟᱞᱤ ᱥᱚᱢᱟᱡᱽ, ᱱᱚᱣᱟ ᱚᱱᱛᱚᱛᱚ ᱠᱚ ᱵᱩᱡᱽ ᱛᱤᱭᱳᱜ ᱫᱟᱲᱮᱭᱟᱜᱼᱟ᱾ ᱪᱮᱫᱟᱜ ᱥᱮ ᱱᱚᱰᱮᱱᱤᱡ ᱥᱚᱭᱚᱝ ᱩᱯᱟᱪᱟᱨᱡᱚ ᱥᱟᱱᱛᱟ ᱫᱚᱛᱛᱚ ᱫᱮ, ᱩᱱᱤ ᱱᱚᱣᱟ ᱱᱚᱝᱠᱟ ᱥᱟᱯᱲᱟᱣ ᱨᱮ ᱟᱹᱰᱤ ᱨᱟᱹᱥᱠᱟᱹ ᱛᱟᱦᱮᱸ ᱠᱟᱱ ᱛᱟᱭᱟ ᱮᱵᱚᱝ ᱚᱱᱟ ᱰᱤᱯᱟᱨᱴᱢᱮᱱᱴ ᱠᱚ ᱠᱟᱹᱢᱤ ᱠᱮᱫᱟ᱾ ᱟᱨ ᱱᱚᱰᱮ ᱟᱵᱚ ᱯᱮ ᱦᱚᱲ ᱥᱟᱱᱛᱟᱲ ᱚᱯᱷᱤᱥᱟᱨ ᱟᱹᱰᱤ ᱡᱳᱨ ᱠᱚ ᱠᱟᱹᱢᱤ ᱠᱟᱱ ᱛᱟᱵᱚᱱᱟ᱾ ᱮᱵᱚᱝ ᱥᱟᱶ ᱥᱟᱶᱛᱮ ᱱᱚᱰᱮ ᱢᱩᱥᱠᱤᱞ ᱦᱩᱭᱩᱜ ᱠᱟᱱᱟ, ᱱᱩᱱᱟᱹᱜ ᱢᱟᱨᱮ ᱤᱭᱩᱱᱤᱵᱷᱟᱨᱥᱤᱴᱤ ᱠᱟᱱᱟ, ᱮᱠᱪᱩᱭᱮᱞ ᱪᱮᱛᱟᱱ ᱯᱳᱥᱴ ᱨᱮ ᱟᱵᱚ ᱥᱟᱱᱛᱟᱲ ᱦᱚᱲ ᱵᱟᱹᱱᱩᱜ ᱠᱚ ᱛᱟᱵᱚᱱᱟ᱾ ᱢᱟᱱᱮ ᱤᱭᱟᱹ ᱠᱟᱱᱟᱭ ᱩᱱᱤ ᱫᱚ ᱥᱮᱠᱨᱮᱴᱟᱨᱤ ᱟᱱᱰᱟᱨ ᱜᱨᱮᱡᱩᱭᱮᱴ ᱠᱟᱣᱩᱱᱥᱤᱞ ᱜᱩᱨᱩᱯᱚᱫᱚ ᱥᱚᱨᱮᱱ, ᱟᱨ ᱤᱭᱟᱹ ᱮᱥᱤᱥᱴᱮᱱᱴ ᱨᱮᱡᱤᱥᱴᱨᱟᱨ ᱡᱩᱯᱚᱛᱤ ᱦᱮᱢᱵᱨᱚᱢ, ᱟᱨ ᱰᱮᱯᱩᱴᱤ ᱤᱭᱟᱹ ᱠᱚᱱᱴᱨᱳᱞᱟᱨ᱾ ᱵᱟᱝ, ᱩᱱᱤ ᱤᱭᱟᱹ ᱫᱚ ᱠᱚᱱᱴᱨᱳᱞᱟᱨ ᱠᱟᱱᱟᱭ, ᱮᱥᱤᱥᱴᱮᱱᱴ ᱠᱚᱱᱴᱨᱳᱞᱟᱨ ᱫᱚ ᱠᱟᱱᱟᱭ ᱡᱩᱯᱚᱛᱤ ᱦᱮᱢᱵᱨᱚᱢ, ᱟᱨ ᱤᱭᱟᱹ ᱮᱥᱤᱥᱴᱮᱱᱴ ᱫᱚ ᱵᱟᱝ, ᱩᱱᱤ ᱰᱮᱯᱩᱴᱤ ᱨᱮᱡᱤᱥᱴᱨᱟᱨ᱾ ᱨᱮᱡᱤᱥᱴᱨᱟᱨ, ᱩᱱᱤ ᱫᱚ ᱦᱩᱭᱩᱜ ᱠᱟᱱ ᱛᱟᱵᱚᱱᱟᱭ ᱥᱩᱵᱷᱚᱢᱚᱭ ᱠᱤᱥᱠᱩ᱾ ᱱᱩᱠᱩ ᱯᱮᱭᱟ ᱚᱯᱷᱤᱥᱟᱨ ᱪᱷᱟᱲᱟ ᱟᱫᱚ ᱚᱠᱚᱭ ᱦᱚᱸ ᱵᱟᱹᱱᱩᱜ ᱠᱚᱣᱟ᱾ ᱟᱨ ᱤᱧ ᱱᱚᱰᱮ ᱵᱷᱤᱡᱤᱴᱤᱝ ᱯᱨᱚᱯᱷᱮᱥᱚᱨ ᱞᱮᱠᱟᱛᱮ ᱢᱤᱱᱟᱹᱧᱟ᱾ ᱟᱫᱚ ᱱᱩᱠᱩ ᱯᱩᱱ ᱦᱚᱲ ᱜᱮ ᱟᱞᱮ ᱡᱟᱦᱟᱸ ᱱᱚᱣᱟ ᱤᱭᱩᱱᱤᱵᱷᱟᱨᱥᱤᱴᱤ ᱨᱮᱱᱟᱜ ᱪᱮᱛᱟᱱ ᱨᱮ ᱢᱮᱱᱟᱜ ᱞᱮᱭᱟ, ᱱᱚᱣᱟ ᱫᱚ ᱜᱩᱨᱩᱯᱚᱫᱚ ᱵᱟᱹᱵᱩ ᱜᱮ ᱢᱮᱱ ᱮᱫᱟ᱾ ᱟᱫᱚ ᱟᱞᱮ ᱞᱮ ᱞᱟᱹᱭ ᱮᱫᱟ ᱡᱮ ᱱᱩᱱᱟᱹᱜ ᱥᱮᱨᱢᱟ ᱦᱩᱭᱱᱟ, ᱱᱮᱜᱼᱮ ᱠᱚ ᱱᱩᱱᱟᱹᱜ ᱛᱟᱭᱚᱢ ᱨᱮᱜᱮ ᱢᱮᱱᱟᱜ ᱠᱚᱣᱟ, ᱛᱚ ᱡᱟᱦᱟᱱᱟᱜ ᱠᱚ ᱪᱮᱥᱴᱟ ᱞᱮᱠᱷᱟᱱ ᱵᱟᱝ ᱜᱟᱱᱚᱜᱼᱟ? ᱟᱫᱚ ᱚᱱᱟᱜᱮ ᱩᱱᱠᱩ ᱠᱚ ᱪᱮᱥᱴᱟ ᱞᱮᱫ ᱛᱟᱵᱚᱱᱟ, ᱛᱮᱦᱮᱧ ᱱᱚᱜᱼᱚ ᱱᱚᱝᱠᱟ ᱢᱤᱫᱴᱟᱝ ᱚᱱᱩᱥᱴᱷᱟᱱ ᱠᱚ ᱥᱟᱯᱲᱟᱣ ᱞᱮᱫᱟ᱾ ᱟᱫᱚ ᱡᱚᱛᱚ ᱠᱷᱚᱱ ᱨᱟᱹᱥᱠᱟᱹ ᱫᱚ ᱱᱤᱭᱟᱹ, ᱥᱟᱱᱛᱟᱲᱟᱜ ᱚᱨᱤᱡᱤᱱᱟᱞ ᱮᱱᱮᱡ ᱥᱮᱨᱮᱧ ᱱᱚᱰᱮ ᱛᱮᱦᱮᱧ ᱠᱚ ᱩᱫᱩᱜ ᱠᱮᱫ ᱛᱟᱵᱚᱱᱟ᱾ ᱡᱟᱦᱟᱸ ᱩᱰᱟᱹᱝ ᱠᱚ ᱫᱟᱲᱮ ᱠᱟᱣᱫᱟ, ᱟᱵᱚᱨᱮᱱ ᱥᱴᱩᱰᱮᱱᱴ ᱠᱚᱜᱮ ᱟᱵᱚᱣᱟᱜ ᱥᱟᱱᱛᱟᱲᱟᱜ ᱴᱨᱮᱰᱤᱥᱚᱱᱟᱞ ᱥᱮᱨᱮᱧ ᱠᱚ ᱠᱚᱨᱟᱣ ᱠᱟᱫᱟ, ᱮᱵᱚᱝ ᱵᱷᱟᱜᱮ ᱵᱷᱟᱜᱮ ᱱᱚᱰᱮᱱ ᱵᱚᱠᱛᱟ ᱠᱚᱠᱚ ᱞᱟᱹᱭ ᱠᱮᱫ ᱛᱟᱵᱚᱱᱟ᱾ ᱟᱵᱚ ᱱᱚᱰᱮ ᱤᱧ ᱞᱟᱹᱭᱟ, ᱪᱚᱱᱫᱚᱱᱤ IAS officer ᱠᱟᱱᱟ, ᱡᱟᱦᱟᱸ ᱰᱟᱭᱨᱮᱠᱴᱚᱨᱮᱴ ᱚᱯᱷ ᱯᱟᱵᱽᱞᱤᱠ ᱤᱱᱥᱴᱨᱟᱠᱥᱚᱱ ᱨᱮ ᱚᱯᱷᱤᱥᱟᱨ ᱠᱟᱱ ᱛᱟᱵᱚᱱᱟᱭ, ᱚᱫᱽᱫᱷᱟᱯᱤᱠᱟ ᱢᱮᱜᱷᱱᱟ ᱢᱩᱨᱢᱩ ᱦᱚᱸᱭ ᱦᱮᱡ ᱞᱮᱱ ᱛᱟᱵᱚᱱᱟ, ᱥᱨᱤᱯᱚᱛᱤ ᱴᱩᱰᱩ ᱦᱚᱸᱭ ᱦᱮᱡ ᱞᱮᱱᱟ, ᱟᱭᱢᱟ ᱠᱚ ᱱᱚᱰᱮ ᱠᱚ ᱨᱚᱲ ᱠᱮᱫ ᱛᱟᱵᱚᱱᱟ᱾ ᱵᱷᱟᱜᱮ ᱜᱮ ᱦᱩᱭ ᱠᱟᱱᱟ᱾ ᱛᱚᱵᱮ ᱛᱟᱭᱚᱢ ᱫᱟᱨᱟᱢ ᱨᱮ ᱟᱨᱦᱚᱸ ᱵᱷᱟᱜᱮ ᱞᱮᱠᱟ ᱦᱩᱭᱩᱜᱼᱟ ᱢᱮᱱᱛᱮ ᱟᱞᱮᱭᱟᱜ ᱟᱥ ᱛᱟᱦᱮᱱ ᱠᱟᱱᱟ, ᱮᱵᱚᱝ ᱟᱨᱦᱚᱸ ᱪᱮᱥᱴᱟ ᱦᱩᱭᱩᱜ ᱠᱟᱱᱟ ᱡᱟᱛᱮ ᱥᱟᱸᱜᱮ ᱧᱚᱜ ᱦᱚᱲ ᱱᱚᱰᱮ ᱠᱚ ᱧᱮᱞ ᱫᱟᱲᱮᱭᱟᱜ ᱢᱟ᱾ ᱱᱚᱣᱟ ᱦᱚᱞ ᱨᱮ ᱱᱚᱰᱮ ᱯᱨᱟᱭ 1500 ᱞᱮᱠᱟ ᱠᱮᱯᱟᱥᱤᱴᱤ, ᱟᱫᱚ ᱴᱷᱤᱠ ᱩᱯᱚᱥᱛᱷᱤᱛᱤ ᱫᱚ ᱚᱱᱠᱟ ᱞᱮᱠᱟ ᱫᱚ ᱵᱟᱝ ᱦᱩᱭ ᱠᱟᱱᱟ, ᱡᱮᱦᱮᱛᱩ ᱱᱚᱣᱟ ᱜᱚᱱᱰᱚᱜᱳᱞ ᱨᱮᱱᱟᱜ ᱵᱚᱛᱚᱨ ᱛᱟᱦᱮᱸ ᱠᱟᱱᱟ᱾ ᱮᱱᱛᱮ ᱨᱮᱦᱚᱸ ᱦᱚᱞ ᱫᱚ ᱴᱷᱤᱠ ᱴᱷᱟᱠ ᱜᱮ ᱠᱚ ᱯᱮᱨᱮᱡ ᱞᱮᱫ ᱜᱮᱭᱟ᱾ ᱢᱮᱱᱛᱮ ᱤᱧᱟᱹᱜ ᱫᱚ ᱯᱟᱹᱛᱭᱟᱹᱣ, ᱮᱵᱚᱝ ᱱᱚᱝᱠᱟᱱ ᱚᱱᱩᱥᱴᱷᱟᱱ ᱫᱚ ᱟᱨᱦᱚᱸ ᱦᱩᱭᱩᱜ ᱢᱟ, ᱟᱞᱮ ᱚᱱᱟ ᱞᱮ ᱠᱷᱚᱡᱽ ᱠᱟᱱᱟ᱾ ᱦᱮᱸ, ᱟᱭᱢᱟ ᱥᱟᱨᱦᱟᱣ᱾ ᱛᱚ, ᱱᱚᱣᱟ ᱡᱟᱦᱟᱸ ᱱᱚᱰᱮ ᱡᱟᱦᱟᱸᱭ ᱠᱚ ᱩᱫᱽᱫᱳᱜᱽ, ᱡᱟᱦᱟᱸᱭ ᱱᱚᱣᱟ ᱠᱚ ᱠᱩᱨᱩᱢᱩᱴᱩ ᱠᱚ ᱦᱟᱛᱟᱣ ᱞᱮᱫᱟ, ᱩᱱᱠᱩ ᱠᱚ ᱢᱮᱢᱮᱱ ᱠᱟᱱᱟ ᱡᱮ ᱱᱚᱣᱟ ᱤᱭᱩᱱᱤᱵᱷᱟᱨᱥᱤᱴᱤ ᱫᱚ ᱤᱝᱨᱮᱡᱽ ᱟᱢᱚᱞ ᱨᱮᱭᱟᱜ ᱠᱟᱱᱟ, ᱡᱟᱦᱟᱸ ᱚᱠᱛᱮ ᱫᱚ ᱟᱵᱚ ᱦᱩᱞ ᱫᱮᱞᱟ ᱫᱮᱞᱤ ᱛᱟᱭᱚᱢ ᱜᱮ ᱱᱚᱣᱟ ᱛᱷᱟᱯᱚᱱ ᱟᱠᱟᱱᱟ᱾ ᱩᱱᱠᱩ ᱱᱤᱛᱚᱜ ᱠᱚ ᱞᱟᱹᱭᱫᱟ ᱡᱮ ᱱᱚᱣᱟ ᱵᱤᱥᱥᱚᱵᱤᱫᱽᱫᱟᱞᱚᱭ ᱫᱚ ᱩᱱ ᱫᱚ ᱤᱝᱨᱮᱡᱟᱜ ᱤᱭᱟᱹ, ᱢᱟᱱᱮ, ᱛᱷᱟᱯᱚᱱ ᱟᱠᱟᱫᱟ ᱠᱚ, ᱩᱱᱠᱩᱣᱟᱜ ᱴᱟᱱ ᱛᱮᱜᱮ ᱛᱟᱦᱮᱸ ᱠᱟᱱᱟ᱾ ᱛᱮᱦᱮᱧ ᱟᱹᱱᱤᱡ ᱫᱮᱥᱤᱭᱚ ᱤᱭᱩᱱᱤᱵᱷᱟᱨᱥᱤᱴᱤ ᱦᱩᱭᱱᱟ, ᱢᱟᱱᱮ ᱛᱮᱦᱮᱧ ᱦᱩᱞ ᱫᱤᱵᱚᱥ ᱢᱟᱱᱟᱣ ᱛᱟᱭᱚᱢ ᱠᱚ ᱞᱟᱹᱭᱫᱟ᱾ ᱱᱚᱣᱟ ᱪᱮᱫ ᱮᱢ ᱢᱚᱱᱮᱭᱟ? ᱟᱹᱰᱤ ᱟᱹᱰᱤ ᱥᱟᱹᱨᱤ ᱠᱟᱛᱷᱟ᱾ ᱪᱮᱫᱟᱜ ᱥᱮ ᱩᱱ ᱫᱚ ᱤᱝᱨᱮᱡᱽ ᱜᱮ ᱱᱚᱰᱮ ᱠᱚ ᱛᱟᱦᱮᱸ ᱠᱟᱱᱟ, ᱟᱨ ᱤᱝᱨᱮᱡᱽ ᱯᱚᱨᱮ ᱦᱚᱸ ᱡᱚᱠᱷᱚᱱ ᱵᱷᱟᱨᱚᱛ ᱥᱟᱫᱷᱤᱱ ᱮᱱᱟ, ᱵᱷᱟᱨᱚᱛ ᱥᱟᱫᱷᱤᱱ ᱯᱚᱨᱮ ᱦᱚᱸ ᱠᱤᱱᱛᱩ ᱤᱝᱨᱮᱡᱽ ᱨᱮᱱᱟᱜ ᱵᱷᱟᱵᱽ ᱫᱷᱟᱨᱟ ᱛᱮᱜᱮ ᱤᱭᱩᱱᱤᱵᱷᱟᱨᱥᱤᱴᱤ ᱪᱟᱞᱟᱜ ᱠᱟᱱ ᱛᱟᱦᱮᱸᱫ᱾ ᱚᱱᱟ ᱦᱚᱛᱮᱡ ᱛᱮ ᱱᱚᱜᱼᱚᱭ ᱞᱮᱠᱪᱟᱨ ᱛᱟᱞᱟ ᱛᱮᱦᱮᱧ ᱡᱟᱦᱟᱸᱭ ᱞᱟᱹᱭ ᱠᱮᱫ ᱛᱟᱵᱚᱱᱟ ᱚᱫᱽᱫᱷᱟᱯᱚᱠ ᱢᱨᱤᱱᱢᱚᱭ ᱯᱨᱟᱢᱟণᱤᱠ ᱢᱚᱦᱟᱥᱚᱭ, ᱩᱱᱤᱭᱟᱜ ᱵᱤᱵᱷᱟᱜᱽ ᱨᱮ ᱤᱧ ᱫᱚ ᱵᱷᱤᱡᱤᱴᱤᱝ ᱯᱨᱚᱯᱷᱮᱥᱚᱨ᱾ ᱟᱹᱰᱤ ᱦᱟᱦᱟᱲᱟ ᱨᱮᱱᱟᱜ ᱠᱟᱛᱷᱟ, ᱱᱩᱱ ᱢᱟᱨᱟᱝ ᱵᱤᱥᱥᱚᱵᱤᱫᱽᱫᱟᱞᱚᱭ ᱨᱮ ᱥᱟᱱᱛᱟᱲ ᱥᱟᱦᱤᱛᱛᱚ ᱨᱮᱫᱚ ᱤᱧ ᱜᱮ ᱠᱟᱹᱱᱟᱹᱧ ᱯᱨᱚᱛᱷᱚᱢ ᱰᱚᱠᱴᱚᱨᱮᱴ᱾ ᱢᱟᱱᱮ ᱱᱚᱣᱟ ᱟᱹᱰᱤ ᱦᱟᱦᱟᱲᱟ ᱠᱟᱛᱷᱟ, ᱚᱱᱟ 168 ᱵᱚᱪᱷᱚᱨ ᱨᱮᱱᱟᱜ ᱤᱛᱤᱦᱟᱥ ᱨᱮ᱾ ᱛᱟᱦᱚᱞᱮ ᱤᱝᱨᱮᱡᱽ ᱠᱚ ᱪᱮᱫᱟᱜ, ᱫᱤᱠᱩ ᱠᱚ ᱡᱟᱹᱱᱤᱡ ᱤᱝᱨᱮᱡᱽ ᱠᱚ ᱥᱮ ᱟᱵᱚ ᱥᱟᱱᱛᱟᱲ ᱠᱚ ᱵᱟᱠᱚ ᱵᱚᱞᱚ ᱦᱚᱪᱚ ᱟᱵᱚᱱᱟ ᱚᱸᱰᱮ᱾ ᱟᱫᱚ ᱚᱱᱟᱛᱮ ᱱᱤᱛᱚᱜ ᱪᱮᱥᱴᱟ ᱦᱩᱭ ᱠᱟᱱᱟ ᱟᱵᱚᱨᱮᱱ ᱡᱟᱛᱮ ᱵᱮᱥᱤ ᱧᱚᱜ ᱠᱚ ᱦᱤᱡᱩᱜ ᱛᱟᱵᱚᱱ ᱢᱟ᱾ ᱱᱤᱛᱚᱜ ᱥᱟᱱᱛᱟᱲ ᱦᱚᱸ ᱱᱚᱰᱮ ᱢᱟᱱᱟᱣ ᱛᱟᱞᱟᱛᱮ ᱥᱤᱫᱩ ᱠᱟᱹᱱᱩᱣᱟᱜ ᱦᱩᱞ ᱨᱮᱱᱟᱜ ᱢᱚᱨᱡᱟᱫᱟ ᱦᱚᱸ ᱱᱚᱣᱟ ᱵᱤᱥᱥᱚᱵᱤᱫᱽᱫᱟᱞᱚᱭ ᱠᱤᱱᱛᱩ ᱮᱢᱛᱮ ᱵᱟᱫᱽᱫᱷᱚᱭᱮᱱᱟ᱾ ᱟᱭᱢᱟ ᱥᱟᱨᱦᱟᱣ᱾ ᱟᱨ ᱢᱤᱫ ᱜᱚᱢᱠᱮ ᱢᱮᱱᱟᱜ ᱠᱟᱫᱮᱭᱟ, ᱠᱟᱹᱴᱤᱡ ᱚᱱᱟ ᱢᱟᱭᱤᱠ ᱮᱢᱟᱭ ᱢᱮ ᱫᱟᱫᱟ, ᱠᱟᱹᱴᱤᱡ ᱮ ᱞᱟᱹᱭᱟᱭ ᱪᱮᱫ ᱞᱮᱠᱟᱭ ᱵᱩᱡᱽ ᱠᱮᱫᱟ ᱛᱮᱦᱮᱧᱟᱜ ᱱᱚᱣᱟ ᱟᱠᱷᱲᱟ ᱨᱮ ᱥᱮᱞᱮᱫ ᱠᱟᱛᱮ᱾ ᱪᱮᱫ ᱞᱮᱠᱟᱢ ᱵᱟᱵᱚᱱ, ᱤᱧ ᱫᱚ ᱧᱮᱧᱮᱞᱤᱭᱟᱹ ᱞᱮᱠᱟᱛᱮ, ᱟᱸᱡᱚᱢᱤᱭᱟᱹ ᱞᱮᱠᱟᱛᱮ ᱦᱮᱡ ᱟᱠᱟᱱᱟ᱾ ᱛᱚ ᱡᱟᱧ ᱧᱮᱞ ᱠᱮᱫᱟ, ᱤᱧ ᱫᱚ ᱟᱹᱰᱤ ᱨᱟᱹᱥᱠᱟᱹᱧ ᱵᱩᱡᱷᱟᱹᱣ ᱠᱮᱫᱟ ᱡᱮ ᱠᱳᱞᱠᱟᱛᱟ ᱵᱤᱥᱥᱚᱵᱤᱫᱽᱫᱟᱞᱚᱭ ᱨᱮ ᱱᱚᱝᱠᱟᱱᱟᱜ ᱯᱳᱭᱞᱳ ᱦᱩᱭ ᱠᱟᱱᱟ᱾ ᱢᱮᱱᱠᱷᱟᱱ ᱱᱚᱣᱟ ᱥᱩᱨ ᱨᱮ ᱟᱭᱢᱟ ᱫᱷᱟᱣ ᱧᱮᱞ ᱦᱩᱭ ᱠᱟᱱᱟ᱾ ᱤᱧ ᱫᱚ 1980 ᱥᱟᱞ ᱠᱷᱚᱱᱤᱧ ᱧᱮᱞ ᱠᱟᱫᱟ ᱡᱮ ᱱᱚᱣᱟ ᱱᱚᱰᱮ ᱜᱮ ᱟᱭᱢᱟ ᱞᱮᱠᱟᱱᱟᱜ ᱚᱱᱩᱥᱴᱷᱟᱱ ᱦᱩᱭ ᱠᱟᱱᱟ ᱱᱚᱣᱟ ᱦᱩᱞ ᱢᱟᱦᱟ ᱤᱫᱤ ᱠᱟᱛᱮ᱾ ᱟᱫᱚ ᱱᱩᱱ ᱫᱤᱱ ᱛᱟᱭᱚᱢ ᱱᱚᱣᱟ ᱮᱦᱚᱵᱚᱜ ᱠᱟᱱᱟ, ᱱᱚᱣᱟ ᱜᱮ ᱢᱤᱫᱴᱟᱝ ᱵᱷᱟᱵᱽ᱾ ᱤᱭᱟᱹ ᱫᱚ ᱧᱮᱞᱚᱜ ᱠᱟᱱᱟ ᱡᱮ ᱱᱚᱣᱟ ᱫᱤᱱᱠᱮ ᱫᱤᱱ ᱱᱚᱝᱠᱟ ᱵᱷᱟᱵᱛᱮ ᱵᱨᱤᱫᱽᱫᱷᱤ ᱢᱟ ᱟᱨ ᱥᱟᱱᱛᱟᱲ ᱯᱟᱹᱨᱥᱤ ᱤᱫᱤ ᱠᱟᱛᱮ ᱦᱚᱸ ᱠᱳᱞᱠᱟᱛᱟ ᱤᱭᱩᱱᱤᱵᱷᱟᱨᱥᱤᱴᱤ᱾ ᱟᱭᱢᱟ ᱥᱟᱨᱦᱟᱣ᱾ ᱟᱭᱢᱟ ᱥᱟᱨᱦᱟᱣ ᱫᱟᱫᱟ᱾ ᱡᱟᱦᱟᱸ ᱦᱩᱞ ᱞᱟᱹᱭᱛᱮ ᱛᱮᱦᱮᱧᱟᱜ ᱜᱟᱞᱢᱟᱨᱟᱣ ᱟᱠᱷᱲᱟ, ᱱᱚᱣᱟ ᱪᱮᱫ ᱞᱮᱠᱟ ᱯᱮ ᱵᱩᱡᱽ ᱠᱮᱫᱟ ᱟᱨ ᱚᱠᱟ ᱞᱮᱠᱟ ᱠᱩᱨᱩᱢᱩᱴᱩ ᱛᱟᱦᱮᱸ ᱠᱟᱱᱟ? ᱟᱯᱮ ᱦᱚᱸᱛᱚ ᱥᱴᱩᱰᱮᱱᱴᱥ ᱠᱟᱱᱟ ᱯᱮ ᱱᱚᱣᱟ ᱤᱭᱩᱱᱤᱵᱷᱟᱨᱥᱤᱴᱤ ᱨᱮᱱ ᱜᱮ, ᱚᱱᱟ ᱠᱟᱹᱴᱤᱡ ᱯᱮ ᱞᱟᱹᱭᱟ᱾ ᱡᱚᱦᱟᱨ ᱜᱮ, ᱤᱧᱟᱹᱜ ᱧᱩᱛᱩᱢ ᱥᱩᱡᱚᱭ ᱢᱟᱱᱰᱤ᱾ ᱤᱧ ᱫᱚ ᱱᱚᱣᱟ ᱠᱮᱞᱠᱟᱴᱟ ᱤᱭᱩᱱᱤᱵᱷᱟᱨᱥᱤᱴᱤ ᱟᱱᱰᱟᱨ ᱨᱮ ᱜᱳᱭᱮᱱᱠᱟ ᱠᱚᱞᱮᱡᱽ ᱨᱮ ᱱᱚᱣᱟ ᱯᱷᱟᱭᱱᱟᱞ ᱤᱭᱟᱨ ᱯᱟᱲᱦᱟᱜ ᱠᱟᱹᱱᱟᱹᱧ᱾ ᱛᱚ ᱡᱚᱛᱚ ᱦᱚᱲ ᱵᱟᱲᱟᱭᱟᱵᱚᱱ ᱡᱮ 1855 ᱥᱟᱞ ᱨᱮ 30ᱥᱮ ᱡᱩᱱ ᱦᱩᱞ ᱢᱟᱦᱟ ᱡᱟᱦᱟᱸ ᱦᱩᱭ ᱞᱮᱱᱟ ᱵᱟ ᱦᱩᱞ ᱦᱩᱭ ᱞᱮᱱᱟ, ᱚᱱᱟ ᱵᱟᱵᱚᱫ ᱛᱮᱜᱮ ᱛᱮᱦᱮᱧ ᱢᱤᱫᱴᱟᱝ ᱟᱞᱳᱪᱚᱱᱟ ᱥᱚᱵᱷᱟ ᱞᱮᱠᱟ ᱠᱚᱨᱟᱣ ᱠᱮᱫᱟᱞᱮ ᱠᱮᱞᱠᱟᱴᱟ ᱤᱭᱩᱱᱤᱵᱷᱟᱨᱥᱤᱴᱤ ᱨᱮ᱾ ᱵᱷᱤᱥᱤᱭᱟᱜ ᱯᱟᱨᱢᱤᱥᱚᱱ ᱥᱚᱦᱚ ᱵᱷᱤᱥᱤ ᱱᱤᱡᱮ ᱥᱚᱥᱚᱨᱤᱨ ᱩᱯᱚᱥᱛᱷᱤᱛ ᱛᱟᱦᱮᱸ ᱞᱮᱱᱟᱭ, ᱥᱟᱶᱛᱮ ᱡᱚᱛᱚ ᱨᱚᱠᱚᱢ ᱮᱰᱢᱤᱱᱤᱥᱴᱨᱮᱥᱚᱱ ᱛᱟᱦᱮᱸ ᱞᱮᱱᱟ ᱠᱚ, ᱡᱚᱛᱚ ᱛᱟᱦᱮᱸ ᱞᱮᱱᱟ, registrar, deputy registrar, deputy exam controller and ᱮᱢᱟᱱ ᱠᱚ ᱡᱟᱦᱟᱸᱭ ᱠᱚ ᱛᱟᱦᱮᱸ ᱞᱮᱱᱟ ᱠᱚ, ᱥᱟᱶᱛᱮ ᱠᱮᱞᱠᱟᱴᱟ ᱤᱭᱩᱱᱤᱵᱷᱟᱨᱥᱤᱴᱤ ᱮᱯᱷᱤᱞᱤᱭᱮᱴᱮᱰ ᱡᱚᱛᱚ ᱠᱚᱞᱮᱡᱽ ᱢᱮᱱᱟᱜᱼᱟ, 172ᱴᱤ ᱠᱚᱞᱮᱡᱽ ᱵᱷᱤᱛᱤᱨ ᱨᱮ ᱡᱟᱦᱟᱸ ᱡᱟᱦᱟᱸ ᱠᱚᱞᱮᱡᱽ ᱠᱚᱨᱮ ᱥᱴᱩᱰᱮᱱᱴ ᱠᱚ ᱢᱮᱱᱟᱜ ᱠᱚᱣᱟ, ᱩᱱᱠᱩ ᱥᱟᱞᱟᱜ ᱡᱳᱜᱟᱡᱳᱜᱽ ᱨᱮᱱᱟᱜ ᱪᱮᱥᱴᱟ ᱦᱩᱭ ᱞᱮᱱᱟ᱾ ᱚᱱᱟ ᱵᱷᱤᱛᱤᱨ ᱨᱮ ᱯᱨᱟᱭ 100ᱴᱤ ᱢᱚᱛᱚ ᱥᱴᱩᱰᱮᱱᱴ ᱛᱮᱦᱮᱧ ᱦᱮᱡ ᱥᱮᱴᱮᱨ ᱞᱮᱱᱟ ᱠᱚ ᱱᱚᱣᱟ ᱠᱮᱞᱠᱟᱴᱟ ᱤᱭᱩᱱᱤᱵᱷᱟᱨᱥᱤᱴᱤ ᱥᱮᱧᱪᱩᱨᱤ ᱚᱰᱤᱴᱳᱨᱤᱭᱟᱢ ᱨᱮ ᱡᱟᱦᱟᱸ ᱯᱨᱳᱜᱨᱟᱢ ᱦᱩᱭ ᱞᱮᱱᱟ᱾ ᱛᱚ ᱟᱹᱰᱤ ᱱᱟᱯᱟᱭ ᱜᱮ ᱯᱨᱳᱜᱨᱟᱢ ᱦᱩᱭ ᱠᱟᱱᱟ᱾ ᱱᱚᱣᱟ ᱠᱚᱞᱮᱡᱽ ᱨᱮᱱ ᱮᱰᱢᱤᱱᱤᱥᱴᱨᱮᱥᱚᱱ ᱥᱟᱶᱛᱮ ᱯᱟᱹᱴᱷᱩᱣᱟᱹ ᱠᱚᱦᱚᱸ ᱟᱹᱰᱤ ᱠᱟᱡᱟᱠ ᱠᱟᱹᱢᱤ ᱠᱟᱫᱟ ᱠᱚ, ᱥᱟᱶᱛᱮ ᱟᱹᱰᱤ ᱪᱮᱦᱨᱟ ᱠᱚ ᱯᱨᱳᱜᱨᱟᱢ ᱚᱨᱜᱟᱱᱟᱭᱤᱡᱽ ᱠᱟᱫᱟ ᱠᱚ᱾ ᱛᱚ ᱱᱤᱭᱟᱹ ᱫᱷᱟᱣ 7 ᱛᱟᱹᱨᱤᱠᱷ ᱦᱩᱭ ᱠᱟᱱᱟ, ᱛᱚ ᱪᱮᱥᱴᱟᱭᱟᱵᱚᱱ ᱡᱟᱦᱟᱸᱭ ᱠᱚ ᱢᱮᱱᱟᱜᱼᱟ ᱯᱟᱹᱴᱷᱩᱣᱟᱹ ᱠᱚ, ᱟᱞᱮ ᱡᱮ ᱯᱚᱨᱮᱨ ᱵᱚᱪᱷᱚᱨ ᱡᱟᱛᱮ ᱱᱚᱣᱟ ᱯᱨᱳᱜᱨᱟᱢ ᱫᱚ 30 ᱛᱟᱹᱨᱤᱠᱷ ᱥᱟᱯᱲᱟᱣ ᱠᱟᱛᱮ ᱛᱮᱦᱮᱧ ᱡᱩᱫᱤ ᱟᱞᱳᱪᱚᱱᱟ ᱥᱚᱵᱷᱟ ᱛᱟᱦᱮᱸ ᱠᱟᱱᱟ, ᱠᱤᱱᱛᱩ ᱯᱨᱚᱛᱛᱮᱠ ᱵᱚᱪᱷᱚᱨ ᱡᱮᱱᱚ ᱱᱚᱣᱟ ᱦᱩᱞ ᱢᱟᱦᱟ ᱱᱚᱰᱮ ᱥᱟᱯᱲᱟᱣ ᱢᱟ ᱟᱨ 30 ᱛᱟᱹᱨᱤᱠᱷ ᱡᱟᱛᱮ ᱦᱩᱭᱩᱜ ᱢᱟ ᱱᱚᱰᱮ᱾ ᱡᱚᱦᱟᱨ᱾ ᱟᱭᱢᱟ ᱥᱟᱨᱦᱟᱣ᱾ ᱟᱢ ᱵᱟᱹᱵᱩᱢ ᱞᱟᱹᱭᱟ? ᱟᱢ ᱠᱟᱹᱴᱤᱡ ᱢᱟ᱾ ᱟᱢᱟᱜ ᱧᱩᱛᱩᱢ ᱟᱨ ᱟᱢ ᱚᱠᱟ ᱤᱭᱟᱨ ᱪᱮᱫ ᱮᱢ ᱯᱟᱲᱦᱟᱜ ᱠᱟᱱᱟ, ᱟᱢ ᱠᱟᱹᱴᱤᱡ ᱞᱟᱹᱭ ᱢᱮ᱾ ᱦᱮᱸ, ᱴᱷᱤᱠ ᱜᱮᱭᱟ, ᱴᱷᱤᱠ ᱜᱮᱭᱟ, ᱞᱟᱹᱭ ᱢᱮ᱾ ᱡᱚᱦᱟᱨ᱾ ᱦᱮᱸ᱾ ᱤᱧ ᱧᱩᱛᱩᱢ ᱮᱢ ᱦᱮᱢᱵᱨᱚᱢ, ᱤᱧ ᱫᱚ ᱠᱮᱞᱠᱟᱴᱟ ᱤᱭᱩᱱᱤᱵᱷᱟᱨᱥᱤᱴᱤ ᱯᱟᱲᱦᱟᱜ ᱠᱟᱹᱱᱟᱹᱧ, ᱱᱤᱛᱚᱜ ᱯᱟᱥ ᱟᱣᱩᱴ ᱟᱠᱟᱱᱟ᱾ ᱟᱹᱰᱤ ᱠᱚᱢ ᱥᱚᱢᱚᱭ ᱨᱮ ᱱᱤᱛᱚᱜ ᱵᱟᱵᱚᱱ ᱞᱟᱹᱭ ᱛᱟᱠᱚ ᱢᱤᱞᱟᱹᱣ ᱢᱤᱥᱟᱹ ᱠᱟᱛᱮ ᱱᱚᱣᱟ ᱡᱟᱦᱟᱸ ᱟᱞᱳᱪᱚᱱᱟ ᱥᱚᱵᱷᱟ ᱛᱟᱦᱮᱸ ᱞᱮᱱᱟ᱾ ᱚᱱᱟ ᱥᱟᱯᱲᱟᱣ ᱠᱟᱫᱟ ᱟᱹᱰᱤ ᱢᱚᱡᱽ ᱜᱮ, ᱟᱹᱰᱤ ᱤᱧ ᱫᱚ ᱮᱠᱥ ᱥᱴᱩᱰᱮᱱᱴ ᱠᱟᱹᱱᱟᱹᱧ ᱛᱚ, ᱟᱹᱰᱤ ᱢᱚᱱᱮ ᱵᱷᱤᱛᱨᱤ ᱨᱮ ᱛᱟᱦᱮᱸ ᱞᱮᱱᱟ ᱡᱮ ᱛᱤᱥ ᱦᱩᱭᱩᱜᱼᱟ, ᱛᱤᱥ ᱦᱩᱭᱩᱜᱼᱟ, ᱚᱱᱟ ᱫᱤᱱ ᱢᱤᱫᱴᱮᱱ ᱜᱚᱨᱚᱵᱽ ᱨᱮᱱᱟᱜ ᱠᱟᱛᱷᱟ ᱠᱟᱱᱟ᱾ ᱡᱷᱚᱛᱚ ᱠᱷᱚᱱ ᱯᱚᱨᱮ ᱧᱩᱛᱩᱢ ᱠᱟᱛᱷᱟ ᱞᱟᱹᱭᱟ, ᱡᱷᱚᱛᱚ ᱯᱟᱹᱴᱷᱩᱣᱟᱹ ᱠᱚ ᱢᱮᱱᱟᱜ ᱠᱚᱣᱟ, ᱡᱷᱚᱛᱚ ᱡᱤᱛᱠᱟᱹᱨ ᱦᱩᱭ ᱠᱟᱱᱟ ᱛᱮᱦᱮᱧ᱾ ᱥᱮᱛᱟᱜ ᱠᱷᱚᱱ ᱧᱮᱞᱮᱫ ᱯᱮᱭᱟ ᱥᱮ ᱫᱟᱹᱲ ᱦᱤᱡᱩᱜ ᱠᱟᱱᱟ᱾ ᱛᱚ ᱱᱚᱣᱟ ᱫᱟᱹᱲ ᱦᱤᱡᱩᱜ ᱨᱮᱱᱟᱜ ᱱᱤᱛᱚᱜ ᱢᱟᱱᱮ ᱵᱮᱥ ᱜᱮ ᱦᱮᱸ, ᱮᱠᱫᱚᱢ ᱵᱮᱥ, ᱢᱟᱱᱮ ᱡᱤᱣᱤ ᱨᱮ ᱦᱚᱭ ᱮᱠᱫᱚᱢ ᱵᱩᱡᱷᱟᱹᱜ ᱠᱟᱱᱟ᱾ ᱮᱠᱫᱚᱢ᱾ ᱱᱚᱣᱟ ᱢᱟᱱᱮ ᱮᱠᱥ ᱥᱴᱩᱰᱮᱱᱴ ᱠᱟᱱᱟᱞᱮ, ᱢᱤᱫ ᱥᱩᱡᱳᱜᱽ ᱛᱚ, ᱢᱟᱱᱮ ᱟᱞᱮ ᱵᱷᱟᱥᱟ ᱵᱟᱹᱱᱩᱜ ᱛᱟᱞᱮᱭᱟ᱾ ᱟᱪᱪᱷᱟ, ᱱᱚᱣᱟ ᱨᱮ ᱟᱵᱚ ᱤᱭᱩᱱᱤᱵᱷᱟᱨᱥᱤᱴᱤ ᱨᱮ ᱯᱮᱭᱟ ᱯᱮᱭᱟ ᱞᱟᱹᱴᱩ ᱚᱯᱷᱤᱥᱟᱨ ᱢᱮᱱᱟᱜ ᱠᱚᱣᱟ, ᱩᱱᱠᱩᱣᱟᱜ ᱧᱩᱛᱩᱢ ᱟᱨ ᱰᱮᱡᱤᱜᱱᱮᱥᱚᱱ ᱠᱟᱹᱴᱤᱡ ᱡᱩᱫᱤ ᱵᱮᱱ ᱞᱟᱹᱭᱟ᱾ ᱟᱪᱪᱷᱟ, ᱚᱯᱷᱤᱥᱟᱨ ᱢᱟᱱᱮ ᱩᱱᱠᱩᱣᱟᱜ ᱞᱟᱦᱟᱨᱮ ᱞᱟᱹᱭ ᱫᱤᱧ, ᱡᱟᱦᱟᱸᱭ ᱚᱯᱷᱤᱥᱟᱨ ᱠᱚ ᱢᱮᱱᱟᱜ ᱠᱚᱣᱟ ᱯᱮ ᱦᱚᱲ, ᱩᱱᱠᱩᱣᱟᱜ ᱵᱤᱥᱟᱞ ᱵᱚᱲᱚ ᱚᱵᱚᱫᱟᱱ ᱢᱮᱱᱟᱜᱼᱟ ᱱᱚᱣᱟ ᱥᱟᱠᱥᱮᱥ ᱦᱩᱭ ᱞᱟᱹᱜᱤᱫ᱾ ᱯᱳᱭᱞᱳ ᱫᱚ ᱦᱩᱭᱩᱜ ᱠᱟᱱᱟ ᱜᱩᱨᱩᱯᱚᱫᱚ ᱥᱚᱨᱮᱱ, ᱡᱟᱦᱟᱸᱭ ᱫᱚ ᱦᱩᱭᱩᱜ ᱠᱟᱱᱟ ᱤᱭᱩᱡᱤ ᱥᱮᱠᱨᱮᱴᱟᱨᱤ ᱠᱟᱞᱠᱟᱴᱟ ᱤᱭᱩᱱᱤᱵᱷᱟᱨᱥᱤᱴᱤ ᱨᱮ᱾ ᱫᱚᱥᱟᱨ ᱫᱚ ᱦᱩᱭᱩᱜ ᱠᱟᱱᱟ ᱡᱩᱯᱚᱛᱤ ᱦᱮᱢᱵᱨᱚᱢ, ᱩᱱᱤ ᱫᱚ ᱦᱩᱭᱩᱜ ᱠᱟᱱᱟ ᱰᱮᱯᱩᱴᱤ ᱮᱠᱡᱟᱢ ᱠᱚᱱᱴᱨᱳᱞᱟᱨ᱾ ᱟᱨ ᱚᱱᱟ ᱥᱟᱶᱛᱮ ᱟᱨ ᱡᱟᱦᱟᱸᱭ ᱢᱮᱱᱟᱭᱟ, ᱩᱱᱤ ᱫᱚ ᱦᱩᱭᱩᱜ ᱠᱟᱱᱟ ᱰᱮᱯᱩᱴᱤ ᱨᱮᱡᱤᱥᱴᱨᱟᱨ ᱥᱩᱵᱷᱚᱢᱚᱭ ᱜᱚᱢᱠᱮ᱾ ᱱᱩᱠᱤᱱ ᱯᱮ ᱦᱚᱲᱟᱜ ᱜᱚᱲᱚ ᱥᱚᱯᱚᱦᱚᱫ ᱛᱮ ᱱᱚᱣᱟ ᱮᱠᱫᱚᱢ ᱢᱟᱱᱮ ᱡᱟᱦᱟᱸ ᱥᱟᱠᱥᱮᱥᱯᱷᱩᱞ ᱦᱩᱭᱱᱟ ᱛᱟᱦᱮᱸᱫ, ᱱᱩᱠᱩ ᱯᱮ ᱦᱚᱲ ᱵᱟᱝ ᱛᱟᱦᱮᱸ ᱞᱮᱱᱠᱷᱟᱱ ᱚᱱᱟ ᱯᱚᱥᱤᱵᱚᱞ ᱵᱟᱝ ᱛᱟᱦᱮᱸ ᱠᱟᱱᱟ᱾ ᱢᱟᱱᱮ ᱟᱞᱮ ᱯᱟᱹᱴᱷᱩᱣᱟᱹ ᱠᱚ ᱯᱟᱦᱴᱟ ᱠᱷᱚᱱ ᱟᱹᱰᱤ ᱫᱤᱱ ᱠᱷᱚᱱ ᱱᱚᱣᱟ ᱢᱤᱫᱴᱟᱝ ᱨᱤᱠᱩᱭᱮᱥᱴ ᱛᱟᱦᱮᱸ ᱞᱮᱱᱟ ᱡᱮ ᱱᱚᱝᱠᱟ ᱦᱩᱭᱩᱜ ᱢᱟ, ᱦᱩᱞ ᱢᱟᱦᱟ ᱯᱟᱞᱚᱱᱚᱜ ᱢᱟ, ᱥᱮ ᱮᱴᱟᱜ ᱠᱳᱱᱳ ᱥᱟᱱᱛᱟᱲ ᱮᱠᱴᱤᱵᱷᱤᱴᱤ ᱦᱩᱭᱩᱜ ᱢᱟ᱾ ᱱᱩᱠᱤᱱ ᱯᱮ ᱦᱚᱲ ᱵᱟᱵᱚᱫ ᱛᱮ ᱛᱮᱦᱮᱧ ᱢᱤᱫᱴᱟᱝ ᱢᱟᱱᱮ ᱦᱩᱭᱱᱟ, ᱥᱴᱟᱨᱴ ᱦᱩᱭᱱᱟ, ᱱᱤᱛ ᱫᱚ ᱞᱟᱛᱟᱨ ᱜᱮ ᱪᱟᱞᱟᱜᱼᱟ᱾